ᱭᱟ, ᱱᱩᱭ ᱦᱚᱲ ᱫᱚᱭ ᱚᱠᱟᱭᱮᱱᱟᱭ? ᱱᱚᱣᱟ ᱫᱚᱨᱠᱟᱨ ᱵᱮᱲᱟ ᱨᱮᱜᱮ ᱵᱟᱢ ᱧᱟᱢᱮᱭᱟ ᱯᱟᱨᱟ᱾ ᱛᱤᱨᱮᱢ ᱫᱚᱨᱠᱟᱨᱟᱭᱟ, ᱱᱩᱭ ᱦᱚᱲ ᱵᱟᱢ ᱧᱟᱢᱮᱭᱟ᱾ ᱦᱚᱦᱚ ᱦᱩᱭᱟᱢᱟ, ᱢᱩᱥᱠᱤᱞ ᱜᱮᱢ ᱵᱩᱡᱷᱟᱹᱣᱟ᱾ ᱪᱮᱫ ᱞᱮᱠᱟᱧ ᱞᱟᱹᱭᱟᱭᱟ ᱛᱮᱦᱮᱧ ᱫᱚ ᱤᱧᱟᱹᱜ ᱢᱚᱱᱮ ᱠᱟᱛᱷᱟ, ᱟᱹᱰᱤ ᱢᱟᱨᱟᱝ ᱠᱟᱛᱷᱟᱧ ᱞᱟᱹᱭ ᱞᱟᱹᱜᱤᱫ᱾ ᱦᱟᱯᱮᱧ ᱦᱚᱦᱚᱭ ᱜᱮ, ᱧᱮᱞ ᱦᱩᱭᱩᱜᱼᱟ, ᱵᱟᱹᱧ ᱵᱚᱛᱚᱨᱚᱜᱼᱟ᱾ ᱮ ᱜᱚ, ᱚᱠᱟᱭᱮᱱᱟᱢ? ᱫᱮᱞᱟ ᱥᱮ, ᱫᱮᱞᱟ ᱥᱮ, ᱱᱟᱥᱮᱱᱟᱜ ᱱᱚᱛᱮ ᱟᱸᱡᱚᱢ ᱢᱮ ᱠᱟᱛᱷᱟ᱾ ᱪᱮᱫ ᱜᱚᱢ ᱦᱚᱦᱚᱭᱮᱫᱼᱟ? ᱚᱦᱚ, ᱟᱢ ᱫᱚ ᱦᱟᱱᱛᱮ ᱨᱮ ᱵᱟ᱾ ᱫᱮᱞᱟ, ᱫᱮᱞᱟ, ᱦᱮᱡ ᱞᱮᱱ ᱢᱮ, ᱦᱮᱡ ᱞᱮᱱ ᱢᱮ᱾ ᱦᱮᱡ ᱞᱮᱱ, ᱦᱮᱡ ᱞᱮᱱ᱾ ᱪᱮᱫ ᱞᱟᱹᱭ ᱢᱮ? ᱪᱮᱫ ᱤᱧ ᱦᱚᱦᱚᱭᱮᱫᱼᱟ? ᱦᱳᱭ᱾ ᱟᱹᱰᱤ ᱢᱟᱨᱟᱝ ᱢᱤᱫᱴᱮᱱ ᱫᱚᱨᱠᱟᱨ ᱢᱮᱱᱟᱜᱼᱟ᱾ ᱟᱹᱰᱤ ᱢᱟᱨᱟᱝ ᱫᱚᱨᱠᱟᱨ? ᱦᱳᱭ᱾ ᱪᱮᱫ ᱫᱚᱨᱠᱟᱨ ᱚᱱᱠᱟ ᱫᱚ? ᱵᱟᱢ ᱨᱟᱹᱜᱤᱜ ᱠᱷᱟᱱ ᱫᱚᱧ ᱞᱟᱹᱭᱟ᱾ ᱪᱮᱫ ᱠᱟᱛᱷᱟ ᱞᱟᱹᱭ ᱢᱮᱥᱮ? ᱪᱮᱫ ᱤᱧ ᱞᱟᱹᱭᱟ? ᱵᱟᱢ ᱨᱟᱹᱜᱤᱜᱼᱟ ᱢᱟᱲᱟᱝ ᱞᱟᱹᱭ ᱢᱮ, ᱵᱟᱹᱧ ᱨᱟᱹᱜᱤᱜᱼᱟ᱾ ᱚᱱᱠᱟ ᱨᱟᱹᱜᱤ ᱠᱟᱛᱷᱟᱢ ᱞᱟᱹᱭᱟ ᱡᱩᱫᱤ ᱵᱟᱝ, ᱨᱟᱹᱜᱤ ᱠᱟᱛᱷᱟ ᱫᱚ ᱵᱟᱝ, ᱵᱮᱥ ᱠᱟᱛᱷᱟ ᱜᱮ, ᱵᱮᱥ ᱠᱟᱛᱷᱟ ᱜᱮ᱾ ᱛᱚᱵᱮ ᱫᱚ ᱵᱟᱹᱧ ᱨᱟᱹᱜᱤᱜᱼᱟ᱾ ᱱᱚᱰᱮ ᱛᱤ ᱯᱚᱠᱟ ᱠᱟᱛᱮ ᱞᱟᱹᱭ ᱢᱮ, ᱥᱚᱯᱚᱛ ᱢᱮ᱾ ᱢᱟ᱾ ᱥᱚᱯᱚᱛ ᱦᱮᱸ, ᱦᱮᱸ, ᱤᱧ ᱛᱤ ᱱᱚᱰᱮ ᱯᱚᱠᱟᱣ ᱢᱮ᱾ ᱮᱜᱳ, ᱴᱷᱤᱠ ᱠᱟᱛᱷᱟᱢ ᱞᱟᱹᱭᱟ ᱡᱩᱫᱤ ᱵᱟᱹᱧ ᱨᱟᱹᱜᱤᱜᱼᱟ᱾ ᱵᱟᱢ ᱨᱟᱹᱜᱤᱜᱼᱟ, ᱦᱮᱸ? ᱟᱞᱚᱢ ᱨᱟᱹᱜᱤᱜᱼᱟ, ᱦᱮᱸ? ᱞᱟᱹᱭ ᱩᱛᱟᱹᱨᱮᱫ ᱢᱮ᱾ ᱟᱹᱰᱤ ᱵᱮᱥ ᱠᱟᱛᱷᱟ ᱜᱮ, ᱦᱮᱸ᱾ ᱟᱞᱟᱝ ᱢᱟ ᱱᱚᱜᱼᱚᱭ ᱫᱤᱱ ᱦᱤᱞᱳᱜ ᱮᱢ ᱧᱮᱞᱮᱫ ᱜᱮᱭᱟ, ᱰᱟᱠᱛᱚᱨ ᱠᱷᱟᱱᱟ ᱢᱤᱫ ᱫᱤᱱᱤᱧ ᱤᱫᱤ ᱠᱮᱫ ᱢᱮᱭᱟ ᱥᱮᱠᱚᱞ ᱛᱮ, ᱚᱱᱟ ᱩᱴᱷᱟᱹᱱ ᱨᱮ ᱵᱟᱹᱧ ᱞᱮᱵᱮᱫ ᱫᱟᱲᱮᱭᱟᱜᱼᱟ, ᱯᱚᱸᱡ ᱯᱚᱸᱡ ᱤᱧ ᱜᱟᱹᱥᱤᱡ ᱠᱮᱜᱼᱟ᱾ ᱩᱭᱦᱟᱹᱨ ᱠᱟᱜ ᱥᱮ ᱵᱟᱝ? ᱦᱳᱭ᱾ ᱞᱟᱡᱟᱣ ᱯᱟᱲᱟ ᱠᱟᱛᱷᱟ᱾ ᱟᱫᱚ ᱪᱮᱫ ᱠᱷᱟᱹᱛᱤᱨᱮᱢ ᱞᱟᱹᱭᱮᱫ ᱛᱮ? ᱟᱨ ᱢᱤᱫᱴᱟᱝ ᱠᱟᱛᱷᱟ, ᱦᱟᱴ ᱤᱱ ᱦᱤᱞᱳᱜ ᱤᱧ ᱤᱫᱤ ᱠᱮᱫ ᱢᱮᱭᱟ ᱥᱮᱠᱚᱞ ᱛᱮ, ᱦᱳᱭ᱾ ᱵᱷᱤᱸᱫᱟᱹᱲ ᱮᱱᱟᱞᱟᱝ᱾ ᱵᱟᱹᱧ ᱞᱮᱵᱮᱫ ᱫᱟᱲᱮᱭᱟᱜᱼᱟ᱾ ᱟᱫᱚ ᱪᱟᱹᱞᱩ ᱫᱩᱧ ᱫᱟᱲᱮᱭᱟᱜ ᱠᱟᱱᱟ, ᱦᱚᱲ ᱴᱷᱮᱱ ᱵᱟᱝᱨᱟ ᱜᱮᱭᱟ ᱥᱮ, ᱟᱫᱚ ᱠᱟᱴᱟ ᱴᱟ ᱵᱟᱝ ᱥᱮᱴᱮᱨᱚᱜ ᱠᱟᱱᱟ, ᱵᱩᱡᱷᱟᱹᱣ᱾ ᱦᱳᱭ, ᱟᱵᱚ ᱢᱟ ᱥᱮᱬᱟ ᱥᱟᱭᱠᱮᱞ ᱛᱟᱵᱚᱱ᱾ ᱥᱮᱬᱟ ᱥᱟᱭᱠᱮᱞ ᱥᱮ, ᱱᱚᱝᱠᱟ ᱱᱚᱝᱠᱟ, ᱱᱚᱝᱠᱟ ᱰᱷᱤᱧᱪᱩᱜ ᱰᱷᱤᱧᱪᱩᱜ, ᱵᱩᱡᱷᱟᱹᱣ᱾ ᱦᱟᱱᱛᱮ ᱢᱤᱫ ᱫᱷᱟᱣ᱾ ᱚᱱᱟ ᱠᱷᱟᱹᱛᱤᱨ ᱪᱮᱫ ᱤᱧ ᱢᱚᱱᱮ ᱠᱟᱜᱼᱟ, ᱦᱮᱸ, ᱡᱮᱢᱚᱱ ᱟᱫᱚ ᱱᱚᱝᱠᱟ ᱰᱷᱤᱧᱪᱩᱜ ᱰᱷᱤᱧᱪᱩᱜ ᱠᱟᱛᱮ ᱫᱚ ᱵᱟᱹᱧ ᱪᱟᱹᱞᱩᱭᱟ᱾ ᱦᱮᱸ᱾ ᱟᱨ ᱯᱩᱨᱟᱹ ᱫᱩᱲᱩᱵ ᱠᱟᱛᱮ ᱤᱧ ᱪᱟᱹᱞᱩᱭᱟ᱾ ᱚᱱᱠᱟᱱᱟᱜ ᱠᱟᱛᱷᱟᱧ ᱩᱭᱦᱟᱹᱨ ᱠᱟᱜᱼᱟ᱾ ᱦᱮᱸ, ᱚᱱᱠᱟᱱᱟᱜ ᱞᱮᱰᱤᱥ ᱥᱟᱭᱠᱮᱞ ᱫᱚ ᱵᱟᱭ ᱦᱟᱛᱟᱣᱟ? ᱞᱮᱰᱤᱥ ᱥᱟᱭᱠᱮᱞ ᱫᱚ ᱵᱟᱝᱟ, ᱥᱟᱭᱠᱮᱞ ᱫᱚ ᱵᱟᱝᱟ᱾ ᱟᱫᱚ? ᱢᱚᱴᱚᱨ ᱥᱟᱭᱠᱮᱞ ᱦᱚᱸ ᱵᱟᱝᱟ᱾ ᱢᱚᱴᱚᱨ ᱥᱟᱭᱠᱮᱞ ᱦᱚᱸ ᱠᱟᱴᱟ ᱵᱟᱝ ᱥᱮᱴᱮᱨᱚᱜᱼᱟ᱾ ᱢᱤᱫ ᱫᱷᱟᱣ ᱨᱮ ᱠᱟᱨ ᱦᱟᱛᱟᱣ ᱠᱟᱛᱮᱧ ᱵᱷᱟᱹᱵᱤ ᱠᱟᱜᱼᱟ᱾ ᱦᱟᱭ ᱨᱮ, ᱵᱟᱪᱷᱟ ᱨᱮ, ᱟᱢ ᱫᱚ ᱱᱚᱰᱮᱱᱤᱡ ᱦᱚᱲ ᱠᱟᱱᱟᱢ? ᱱᱚᱰᱮᱢ ᱵᱟᱹᱜᱤᱭᱟᱜ ᱛᱮ ᱱᱩᱱ ᱪᱮᱛᱟᱱ ᱨᱟᱠᱟᱵ ᱮᱱᱟ? ᱪᱮᱫ, ᱚᱱᱟ ᱫᱚ ᱠᱩᱠᱢᱩᱢ ᱧᱮᱞᱮᱫᱼᱟ ᱥᱮ ᱪᱮᱫ? ᱚᱦᱚ, ᱢᱟᱱᱮ ᱥᱟᱭᱠᱮᱞ ᱦᱚᱲ ᱫᱚ ᱦᱟᱱᱟ ᱠᱟᱨ ᱫᱷᱟᱹᱵᱤᱡ ᱫᱚ ᱵᱟᱠᱚ ᱥᱮᱴᱮᱨᱚᱜᱼᱟ, ᱚᱱᱟ ᱢᱚᱴᱚᱨ ᱥᱟᱭᱠᱮᱞ ᱫᱷᱟᱹᱵᱤᱡ ᱫᱚᱠᱚ ᱥᱮᱴᱮᱨᱚᱜᱼᱟ᱾ ᱚᱱᱟ ᱫᱚ ᱢᱟᱱᱮ ᱠᱷᱩᱵ ᱮᱢ ᱠᱟᱹᱢᱤ ᱫᱟᱹᱢᱤ ᱞᱮᱠᱷᱟᱱ ᱥᱮ ᱢᱚᱴᱚᱨ ᱥᱟᱭᱠᱮᱞ ᱮᱢ ᱠᱤᱨᱤᱧ ᱫᱟᱲᱮᱭᱟᱜᱼᱟ᱾ ᱠᱤᱱᱛᱩ ᱟᱵᱚ ᱫᱚ ᱩᱱᱟᱹᱜ ᱤᱭᱟᱹ ᱵᱟᱹᱱᱩᱜ ᱛᱟᱵᱚᱱ ᱫᱚ᱾ ᱚᱱᱟ ᱠᱷᱟᱹᱛᱤᱨ ᱢᱟᱱᱮ ᱩᱱᱟᱹᱜ ᱪᱮᱛᱟᱱᱟᱜ ᱠᱩᱠᱢᱩ ᱧᱮᱞ ᱫᱚ ᱵᱟᱝ᱾ ᱠᱩᱠᱢᱩ ᱧᱮᱞ ᱵᱟᱝ᱾ ᱮ ᱜᱚ, ᱟᱸᱡᱚᱢ ᱢᱮ, ᱠᱩᱠᱢᱩ ᱧᱮᱞ ᱫᱚ ᱵᱟᱝ ᱵᱷᱟᱹᱜᱤᱭᱟ, ᱢᱮᱱᱠᱷᱟᱱ ᱤᱧ ᱱᱚᱜᱼᱚᱭ ᱤᱧ ᱢᱚᱱᱮ ᱦᱩᱭ ᱠᱟᱜᱼᱟ, ᱡᱟᱦᱟᱸ ᱞᱮᱠᱟ ᱨᱮᱜᱮ ᱠᱟᱨ ᱫᱚᱧ ᱦᱟᱛᱟᱣ ᱜᱮᱭᱟ᱾ ᱤᱧ ᱧᱮᱞ ᱢᱮ, ᱤᱧᱤᱧ ᱴᱷᱤᱠᱟᱹ ᱫᱟᱲᱮᱭᱟᱜ ᱠᱟᱱᱟ, ᱟᱵᱚ ᱟᱹᱰᱤ ᱨᱮᱸᱜᱮᱡ ᱦᱚᱲ ᱠᱟᱱᱟ ᱵᱚᱱ, ᱚᱱᱟ BPL ᱪᱟᱣᱞᱮ ᱵᱚᱱ ᱡᱚᱢᱮᱜᱼᱟ, ᱢᱟᱱᱮ ᱥᱚᱨᱠᱟᱨ ᱡᱟᱦᱟᱸ ᱪᱟᱣᱞᱮ ᱮᱢᱚᱜ ᱠᱟᱱᱟᱭ 1 ᱴᱟᱠᱟ ᱠᱟᱛᱮ᱾ ᱚᱱᱟ 1 ᱴᱟᱠᱟ ᱪᱟᱣᱞᱮ ᱜᱮᱵᱚᱱ ᱡᱚᱢᱮᱫ ᱠᱷᱟᱹᱛᱤᱨ ᱛᱮ ᱩᱱᱟᱹᱜ ᱚᱠᱟᱛ ᱢᱟ ᱵᱟᱹᱱᱩᱜ ᱛᱟᱵᱚᱱᱟ᱾ ᱵᱟᱹᱱᱩᱜ ᱛᱟᱵᱚᱱᱟ, ᱦᱳᱭ, ᱦᱳᱭ, ᱚᱱᱟ ᱢᱟᱧ ᱵᱩᱡᱷᱟᱹᱣ ᱠᱟᱜᱼᱟ, ᱚᱠᱟᱛ ᱵᱟᱹᱱᱩᱜ ᱛᱟᱵᱚᱱᱟ, ᱚᱱᱟ ᱪᱟᱣᱞᱮ ᱡᱚᱢ ᱛᱮᱵᱚᱱ ᱟᱹᱥᱩᱞᱚᱜ ᱠᱟᱱᱟ᱾ ᱢᱮᱱᱠᱷᱟᱱ ᱟᱵᱚᱣᱟᱜ ᱚᱱᱮ ᱡᱮ ᱢᱤᱫᱴᱟᱝ ᱜᱷᱩᱴᱩ ᱵᱟᱹᱫᱽ ᱵᱟᱹᱱᱩᱜᱼᱟ, ᱜᱷᱩᱴᱩ ᱵᱟᱹᱫᱽ, ᱪᱟᱥ ᱜᱮ ᱵᱟᱝ ᱦᱩᱭᱩᱜ ᱠᱟᱱ ᱫᱚ, ᱚᱱᱟ ᱫᱚᱞᱟᱝ ᱟᱹᱠᱷᱨᱤᱧ ᱜᱚᱫ ᱠᱟᱜᱼᱟ᱾ ᱮ ᱱᱟ, ᱢᱚᱨᱚᱱ᱾ ᱦᱟᱯᱮ, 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 ᱚᱱᱟ ᱞᱟᱝ, ᱠᱟᱭᱫᱟ ᱟᱸᱡᱚᱢ ᱢᱮ, ᱤᱧᱟᱹᱜ ᱵᱩᱫᱽᱫᱷᱤ ᱟᱸᱡᱚᱢ ᱢᱮ᱾ ᱚᱱᱟ ᱟᱹᱠᱷᱨᱤᱧ ᱞᱮᱠᱷᱟᱱ 1 ᱞᱟᱠᱷ ᱜᱟᱱ ᱴᱟᱠᱟ ᱫᱚᱠᱚ ᱮᱢᱚᱜᱼᱟ ᱡᱟᱦᱟᱸᱭ ᱜᱮ᱾ 1 ᱞᱟᱠᱷ ᱜᱟᱱ ᱯᱷᱤᱨ ᱞᱟᱜᱟᱜᱼᱟ᱾ ᱚᱱᱟ 1 ᱞᱟᱠᱷ ᱴᱟᱠᱟ, ᱟᱸᱡᱚᱢ ᱢᱮ, ᱟᱨ ᱚᱱᱮ ᱡᱮ ᱟᱢ ᱵᱮᱝᱠ ᱨᱮ ᱯᱩᱭᱥᱟᱹᱢ ᱫᱚᱦᱚ ᱠᱟᱜ ᱫᱚ, ᱚᱱᱮ ᱫᱤᱱ ᱫᱤᱱ ᱛᱮ 30, 1000, 1000 ᱤᱧ ᱫᱚᱦᱚ ᱦᱳᱭ, ᱚᱱᱮ ᱡᱮ 30,000 ᱦᱩᱭ ᱟᱠᱟᱱ ᱫᱚ, ᱦᱮᱸ᱾ ᱚᱱᱟ ᱜᱟᱯᱟ ᱪᱟᱞᱟᱣ ᱠᱟᱛᱮ ᱠᱟᱹᱴᱤᱡ ᱟᱹᱜᱩᱭ ᱢᱮ᱾ ᱪᱮᱫ ᱮᱢ ᱞᱟᱹᱭ ᱠᱮᱜᱼᱟ? ᱤᱧ ᱠᱚᱫᱚ ᱵᱟᱹᱧ ᱟᱹᱜᱩ ᱵᱟᱲᱟᱭᱟ ᱯᱩᱭᱥᱟᱹ ᱯᱩᱭᱥᱟᱹ᱾ ᱮ ᱜᱚ, ᱠᱟᱛᱷᱟ ᱵᱩᱡᱷᱟᱹᱣ ᱢᱮ, ᱚᱱᱟ 30,000, ᱱᱚᱣᱟ 1 ᱞᱟᱠᱷ, ᱛᱤᱱᱟᱹᱜ ᱦᱩᱭᱱᱟ? 1,30,000᱾ ᱦᱮᱸ, ᱛᱟᱯᱚᱨᱮ ᱚᱱᱮ ᱡᱮ ᱦᱟᱱᱮ ᱪᱮᱫ ᱠᱟᱛᱷᱟᱧ ᱞᱟᱹᱭᱟ ᱢᱟᱥᱮ? ᱚᱱᱮ ᱡᱮ ᱚᱱᱮ ᱫᱟᱨᱮ ᱵᱟᱵᱚᱱ ᱨᱚᱦᱚᱭ ᱞᱮᱜᱼᱟ ᱟᱵᱚᱣᱟᱜ ᱵᱟᱲᱜᱮ ᱨᱮ? ᱯᱚᱴᱟᱥ ᱫᱟᱨᱮ᱾ ᱯᱚᱴᱟᱥ ᱫᱟᱨᱮ, ᱟᱠᱟᱥᱤ ᱫᱟᱨᱮ᱾ ᱚᱱᱟ ᱠᱚ ᱱᱮ ᱰᱷᱮᱨ ᱫᱟᱨᱮ ᱟᱠᱟᱱᱟ, ᱱᱤᱛᱚᱜ ᱦᱟᱲᱟᱢᱚᱜᱼᱟ ᱦᱟᱸᱜ, ᱱᱮ ᱢᱟᱨᱟᱝ ᱢᱟᱨᱟᱝ ᱫᱟᱨᱮ ᱟᱠᱟᱱᱟ᱾ ᱟᱫᱚ ᱟᱹᱠᱷᱨᱤᱧ ᱥᱟᱱᱟᱭᱮᱫ ᱢᱮᱭᱟ ᱥᱮ ᱪᱮᱫ? ᱚᱱᱟ ᱠᱚ ᱟᱹᱠᱷᱨᱤᱧ ᱞᱮᱠᱷᱟᱱ ᱟᱨ 50-60 ᱦᱟᱡᱟᱨ ᱦᱩᱭᱩᱜ ᱛᱟᱞᱟᱝᱟ᱾ ᱤᱱᱟᱹ ᱠᱷᱟᱱ ᱫᱚ 2 ᱞᱟᱠᱷ ᱜᱟᱱ ᱡᱩᱫᱤ ᱦᱩᱭᱩᱜ ᱛᱟᱞᱟᱝᱟ ᱥᱮ, ᱜᱟᱹᱰᱤ ᱠᱚ ᱮᱢᱚᱜᱼᱟ, 2 ᱞᱟᱠᱷ ᱮᱢ ᱮᱢᱟ ᱠᱚ ᱠᱷᱟᱱ ᱜᱟᱹᱰᱤ ᱵᱟᱞᱟ ᱜᱟᱹᱰᱤ ᱠᱚ ᱮᱢᱚᱜᱼᱟ᱾ ᱪᱤᱠᱟᱹᱛᱮ ᱤᱱᱟᱹᱜ ᱠᱚᱢ ᱛᱮ ᱜᱟᱹᱰᱤ ᱧᱟᱢᱚᱜᱼᱟ ᱛᱚ 2 ᱞᱟᱠᱷ ᱛᱮ? ᱠᱤᱥᱛᱤ ᱞᱟᱝ ᱮᱢ ᱫᱚ᱾ ᱚᱦᱚ, ᱠᱤᱥᱛᱤ᱾ ᱠᱤᱥᱛᱤ ᱫᱚ ᱠᱷᱟᱴᱟᱣ ᱠᱟᱛᱮ ᱤᱧ ᱮᱢᱟ, ᱡᱟᱦᱟᱸ ᱞᱮᱠᱟ ᱠᱟᱛᱮ ᱨᱮᱦᱚᱧ ᱮᱢᱟ, ᱦᱟᱥᱟ ᱛᱟᱲᱟᱣ ᱠᱟᱛᱮ ᱨᱮᱦᱚᱧ ᱮᱢᱟ, ᱟᱨ ᱵᱟᱠᱷᱟᱡ ᱫᱚ ᱠᱟᱹᱢᱤ ᱱᱟᱞᱦᱟᱧ ᱪᱟᱞᱟᱜᱼᱟ᱾ ᱛᱚ? ᱱᱟᱞᱦᱟᱧ ᱪᱟᱞᱟᱜᱼᱟ ᱫᱤᱱ ᱦᱤᱞᱳᱜ᱾ ᱱᱟᱞᱦᱟᱢ ᱪᱟᱞᱟᱜᱼᱟ᱾ ᱟᱫᱚ 200 ᱠᱟᱛᱮ ᱤᱧ ᱢᱩᱡᱽᱨᱤ ᱨᱮᱦᱚᱸ ᱢᱤᱫ ᱪᱟᱸᱫᱳ ᱨᱮ 6,000 ᱤᱧ ᱢᱩᱡᱽᱨᱤᱜᱼᱟ᱾ 6,000, ᱟᱢ 200 ᱠᱟᱛᱮ ᱢᱩᱡᱽᱨᱤᱜ ᱛᱟᱞᱟᱝᱟ, ᱟᱢᱟᱜ 6,000, 12,000 ᱦᱩᱭᱱᱟ᱾ 12,000 ᱠᱷᱟᱡ ᱞᱟᱝ ᱡᱚᱢᱟ 4,000, ᱥᱟᱨᱮᱡᱚᱜ ᱛᱟᱞᱟᱝᱟ ᱟᱨᱦᱚᱸ 8,000᱾ 8,000᱾ ᱮ ᱜᱚ, ᱚᱱᱠᱟ ᱫᱚ ᱵᱟᱞᱟᱝ ᱫᱟᱲᱮᱭᱟᱜᱼᱟ ᱟᱞᱟᱝ ᱫᱚ, ᱵᱟᱲᱟᱭ ᱠᱮᱫ ᱩᱱᱟᱹᱜ ᱠᱩᱠᱢᱩ ᱫᱚ ᱟᱞᱚᱢ ᱫᱚᱦᱚᱭᱟ᱾ ᱤᱧ ᱫᱚᱧ ᱧᱮᱞ ᱦᱩᱭ ᱠᱮᱜᱼᱟ, ᱠᱩᱠᱢᱩᱧ ᱧᱮᱞ ᱠᱟᱜ ᱢᱟᱱᱮ ᱚᱱᱟᱧ ᱟᱹᱠᱷᱨᱤᱧ ᱜᱮᱭᱟ, ᱦᱟᱱᱟ ᱠᱚᱦᱚᱧ ᱟᱹᱠᱷᱨᱤᱧᱟ ᱟᱨ ᱜᱟᱹᱰᱤᱧ ᱟᱹᱜᱩᱭᱟ᱾ ᱮ ᱜᱚ, ᱟᱢᱜᱤᱧ ᱫᱩᱲᱩᱵ ᱢᱮ ᱫᱚ, ᱪᱮᱫᱟᱜ ᱮᱢ ᱚᱱᱠᱟᱜ ᱠᱟᱱᱟ ᱢᱟᱥᱮ? ᱤᱧᱮᱢ ᱫᱩᱲᱩᱵ ᱢᱤᱧ ᱨᱮᱦᱚᱸ ᱤᱧ ᱫᱚ ᱚᱱᱟ ᱠᱚᱨᱮ ᱫᱚ ᱵᱟᱭ ᱫᱩᱲᱩᱵ ᱥᱟᱱᱟᱧ ᱠᱟᱱᱟ᱾ ᱮ ᱜᱚ, ᱟᱞᱚᱢ ᱦᱟᱛᱟᱣᱟ ᱛᱚ ᱟᱢ ᱫᱚ᱾ ᱮ ᱜᱚ, ᱦᱟᱯᱮ, ᱮ ᱜᱚ, ᱯᱟᱹᱛᱭᱟᱹᱜ ᱢᱮ, ᱟᱹᱰᱤ ᱡᱳᱨ ᱫᱮᱡ ᱥᱟᱱᱟ ᱠᱟᱹᱫᱤᱧᱟ, ᱵᱟᱠᱷᱟᱡ ᱫᱚ ᱤᱧ ᱤᱧ ᱫᱚ ᱠᱟᱨ ᱡᱩᱫᱤ ᱵᱟᱹᱧ ᱫᱮᱡᱚᱜᱼᱟ, ᱤᱧ ᱫᱚ ᱵᱤᱥ ᱠᱚ ᱧᱩ ᱠᱟᱛᱮᱧ ᱜᱩᱡᱩᱜᱼᱟ᱾ ᱮ ᱜᱚ, ᱚᱱᱠᱟᱱ ᱠᱟᱛᱷᱟ ᱫᱚ ᱟᱞᱚᱢ ᱞᱟᱹᱭᱟ ᱥᱮ, ᱵᱤᱥ ᱠᱚ ᱧᱩᱣᱟᱜ ᱫᱚ᱾ ᱟᱫᱚᱢ ᱫᱩᱠ ᱩᱛᱟᱹᱨ ᱮᱱᱟ? ᱟᱫᱚ ᱵᱟᱹᱧ ᱫᱩᱠᱩᱜᱼᱟ ᱥᱮ, ᱨᱟᱜ ᱡᱚᱲᱚ ᱜᱚᱜ ᱠᱟᱜ ᱛᱚᱵᱮ ᱨᱮᱵᱮᱱ ᱢᱮ, ᱛᱚᱵᱮ ᱨᱮᱵᱮᱱ ᱢᱮ᱾ ᱨᱮᱵᱮᱱᱚᱜ ᱠᱟᱱᱟᱢ ᱥᱮ? ᱟᱢ ᱡᱩᱫᱤ ᱩᱱᱟᱹᱜ ᱡᱳᱨ ᱞᱟᱹᱭᱮᱜᱼᱟ᱾ ᱦᱳᱭ, ᱛᱚᱵᱮ ᱜᱟᱯᱟ ᱜᱮ ᱥᱚᱡᱚᱜ ᱢᱮ ᱞᱚᱜᱚᱱ ᱫᱷᱟᱨᱟ, ᱦᱮᱸ? 30,000 ᱢᱟᱲᱟᱝ ᱞᱟᱝ ᱚᱰᱚᱠᱟ, ᱦᱮᱸ? ᱤᱱᱟᱹ ᱯᱚᱨᱮ ᱱᱟᱣᱟ ᱠᱚ ᱟᱹᱠᱷᱨᱤᱧ ᱵᱮᱵᱚᱥᱛᱷᱟ, ᱢᱟᱲᱟᱝ ᱨᱤᱧ ᱨᱚᱯᱚᱲ ᱠᱟᱜ ᱠᱚᱣᱟ ᱱᱟᱥᱮ ᱱᱟᱥᱮ, ᱩᱱᱠᱩ ᱴᱷᱮᱡ ᱯᱩᱨᱟᱹ ᱟᱹᱠᱷᱨᱤᱧ ᱞᱮᱠᱷᱟᱱ ᱚᱱᱟ ᱱᱤᱭᱟᱹ ᱯᱮ ᱯᱩᱱ ᱫᱤᱱ ᱵᱷᱤᱛᱤᱨ ᱨᱮᱜᱮ ᱟᱹᱜᱩ ᱩᱛᱟᱹᱨᱟᱞᱟᱝ ᱜᱟᱹᱰᱤ᱾ ᱪᱮᱫ ᱮᱢ ᱞᱟᱹᱭᱮᱜᱼᱟ? ᱴᱷᱤᱠ ᱜᱮᱭᱟ, ᱟᱢ ᱪᱮᱫ ᱮᱢ ᱵᱮᱥᱮᱢ ᱵᱩᱡᱷᱟᱹᱣᱮᱫᱼᱟ ᱚᱱᱟ ᱜᱮ ᱠᱚᱨᱟᱣ ᱢᱮ᱾ ᱮ ᱜᱚ, ᱟᱸᱡᱚᱢ ᱢᱮ, ᱡᱩᱫᱤ ᱠᱩᱠᱢᱩ ᱢᱟᱨᱟᱝ ᱛᱟᱦᱮᱱᱟ, ᱡᱩᱫᱤ ᱠᱩᱠᱢᱩ ᱢᱤᱫ ᱦᱚᱲ ᱢᱟᱨᱟᱝ ᱛᱟᱦᱮᱱᱟ, ᱟᱨ ᱡᱩᱫᱤ ᱚᱱᱟ ᱠᱩᱠᱢᱩ ᱨᱮᱜᱮ ᱩᱱᱤ ᱯᱩᱨᱟᱹ ᱡᱤᱫ ᱮ ᱛᱟᱦᱮᱱᱟᱭ, ᱚᱠᱟ ᱥᱮᱫ ᱦᱚᱸ ᱵᱟᱭ ᱥᱟᱦᱟᱜ ᱟᱭ, ᱛᱚᱵᱮ ᱚᱱᱟ ᱠᱩᱠᱢᱩ ᱫᱚ ᱢᱤᱫ ᱫᱤᱱ ᱦᱤᱞᱳᱜ ᱥᱟᱹᱨᱤᱜ ᱛᱟᱭᱟ᱾ ᱤᱧ ᱫᱚ ᱱᱚᱣᱟ ᱠᱟᱨ ᱫᱮᱡᱚᱜ ᱠᱩᱠᱢᱩ ᱫᱚ ᱟᱹᱰᱤ ᱫᱤᱱ ᱠᱷᱚᱱᱤᱧ ᱧᱮᱞ ᱞᱮᱜᱼᱟ, ᱚᱱᱟ ᱠᱷᱟᱹᱛᱤᱨ ᱤᱧ ᱫᱚ ᱚᱱᱟ ᱛᱟᱭᱚᱢ ᱨᱮᱜᱮᱧ ᱠᱩᱫᱟᱹᱣ ᱞᱮᱜᱼᱟ᱾ ᱟᱨ ᱟᱢ ᱡᱩᱫᱤ ᱱᱚᱜᱼᱚ ᱱᱚᱣᱟ ᱴᱟᱠᱟ ᱩᱰᱩᱠ ᱠᱟᱛᱮᱢ ᱤᱢᱟᱹᱧᱟ, ᱟᱨ ᱡᱩᱫᱤ ᱚᱱᱟ ᱠᱚ ᱵᱟᱹᱫᱽ ᱠᱚᱞᱟᱝ ᱟᱹᱠᱷᱨᱤᱧᱟ, ᱟᱨ ᱡᱩᱫᱤ ᱚᱱᱟ ᱫᱟᱨᱮ ᱠᱚᱞᱟᱝ ᱟᱹᱠᱷᱨᱤᱧᱟ, ᱫᱟᱨᱮ ᱫᱚ ᱤᱧ ᱜᱤᱧ ᱞᱟᱜᱟᱣ ᱞᱮᱜᱼᱟ, ᱚᱱᱟ ᱫᱚ ᱚᱱᱟ ᱜᱟᱹᱰᱤ ᱵᱟᱠᱷᱨᱟ ᱜᱮ᱾ ᱜᱟᱹᱰᱤ ᱵᱟᱠᱷᱨᱟ ᱜᱮ? ᱟᱨ ᱛᱚᱵᱮ ᱤᱧ ᱢᱟ ᱛᱚ ᱵᱟᱢ ᱞᱟᱹᱭ ᱠᱟᱣᱫᱤᱧᱟ᱾ ᱵᱟᱹᱧ ᱞᱟᱹᱭ ᱠᱟᱣᱟᱫ ᱢᱮᱭᱟ᱾ ᱱᱤᱛᱚᱜ ᱚᱱᱟ ᱠᱚ ᱟᱹᱠᱷᱨᱤᱧ ᱞᱮᱠᱷᱟᱱ ᱜᱟᱹᱰᱤ ᱦᱩᱭᱩᱜ ᱛᱟᱞᱟᱝᱟ, ᱦᱩᱭᱱᱟ? ᱴᱮᱱᱥᱚᱱ ᱟᱞᱚᱢ ᱦᱟᱛᱟᱣᱟ, ᱦᱩᱭᱱᱟ ᱪᱮ? ᱴᱷᱤᱠ ᱜᱮᱭᱟ ᱢᱟ᱾ ᱱᱚᱜᱼᱚᱭ ᱱᱚᱣᱟ ᱠᱚ ᱱᱚᱝᱠᱟ ᱴᱷᱤᱠ ᱜᱮᱭᱟᱢ ᱞᱟᱹᱭ ᱠᱷᱟᱱ ᱟᱨ ᱢᱩᱞᱩᱡ ᱢᱮᱥᱟᱢ ᱞᱟᱸᱫᱟᱭ ᱠᱷᱟᱱ ᱟᱹᱰᱤ ᱠᱩᱥᱤᱧ ᱵᱩᱡᱷᱟᱹᱣᱟ ᱜᱚ᱾ ᱥᱟᱹᱨᱤ ᱥᱮ? ᱟᱹᱰᱤ ᱠᱩᱥᱤᱧ ᱵᱩᱡᱷᱟᱹᱣᱟ᱾ ᱟᱹᱰᱤ ᱫᱩᱞᱟᱹᱲ ᱥᱟᱱᱟᱧᱟ ᱜᱚ ᱱᱚᱣᱟ ᱠᱷᱟᱹᱛᱤᱨ ᱜᱮ᱾ ᱵᱷᱟᱜ, ᱟᱢ ᱦᱚᱸ ᱠᱷᱟᱹᱞᱤ᱾ ᱞᱟᱡᱟᱣ ᱜᱚᱫᱚᱜ ᱠᱟᱱᱟ᱾ ᱦᱳᱭ, ᱦᱳᱭ, ᱫᱩ, ᱫᱩ, ᱚᱲᱟᱜ ᱥᱮᱱᱚᱜ ᱛᱟᱞᱟᱝ ᱢᱮ, ᱦᱮᱸ? ᱫᱟᱠᱟ ᱩᱛᱩ ᱪᱚᱸᱫᱟᱭ ᱢᱮ, ᱱᱚᱣᱟ ᱨᱟᱹᱥᱠᱟᱹ ᱛᱮ ᱤᱧ ᱡᱤᱞ ᱟᱹᱜᱩᱧ ᱥᱮᱱᱚᱜ ᱠᱟᱱᱟ᱾ ᱟᱪᱪᱷᱟ, ᱴᱷᱤᱠ ᱜᱮᱭᱟ᱾ ᱦᱩᱭᱱᱟ, ᱦᱮᱸ? ᱦᱳᱭ᱾